ᱡᱚᱦᱟᱨ ᱜᱮ ᱥᱟᱱᱟᱢ ᱜᱟᱛᱮ ᱠᱚ, ᱡᱷᱚᱛᱚ ᱜᱮ ᱥᱟᱹᱜᱩᱱ ᱫᱟᱨᱟᱢ ᱢᱮᱱᱟᱜᱼᱟ ᱤᱭᱩᱴᱩᱵᱽ ᱪᱮᱱᱮᱞ ᱚᱞ ᱥᱟᱱᱛᱟᱞᱤ ᱴᱤᱯᱥ ᱨᱮ᱾ ᱴᱮᱠᱱᱤᱠᱮᱞ ᱯᱟᱦᱴᱟ ᱥᱮᱱ ᱠᱷᱚᱱ ᱤᱧ ᱜᱮ ᱥᱩᱱᱤᱞ ᱢᱩᱨᱢᱩ᱾ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱮᱦᱮᱧᱟᱜ ᱯᱷᱟᱥᱴ ᱵᱷᱤᱰᱤᱭᱳ ᱠᱟᱱᱟ, ᱮᱥᱤ ᱨᱮᱱᱟᱜ ᱯᱷᱟᱥᱴ ᱵᱷᱤᱰᱤᱭᱳ ᱠᱟᱱᱟ᱾ ᱡᱟᱦᱟᱸ ᱵᱷᱤᱰᱤᱭᱳ ᱫᱚ ᱦᱩᱭᱩᱜ ᱠᱟᱱᱟ ᱤᱭᱩᱴᱩᱵᱽ ᱵᱷᱤᱰᱤᱭᱳ ᱡᱟᱦᱟᱸᱭ ᱛᱮᱭᱟᱨᱮᱜᱼᱟ ᱯᱮ, ᱤᱭᱩᱴᱩᱵᱽ ᱨᱮᱱᱟᱜ ᱛᱷᱟᱢᱵᱱᱮᱞ ᱱᱤᱥᱪᱚᱭ ᱛᱮᱭᱟᱨ ᱜᱮᱭᱟ ᱯᱮ, ᱟᱨ ᱛᱷᱟᱢᱵᱱᱮᱞ ᱛᱮᱭᱟᱨ ᱠᱟᱛᱮ ᱱᱤᱥᱪᱚᱭ ᱟᱯᱮ ᱞᱟᱜᱟᱭ ᱜᱮᱭᱟ ᱯᱮ, ᱴᱷᱤᱠ ᱜᱮᱭᱟ᱾ ᱛᱚ ᱛᱷᱟᱢᱵᱱᱮᱞ ᱪᱮᱫ ᱞᱮᱠᱟ ᱠᱟᱛᱮ ᱮᱥᱤᱳ ᱜᱮᱭᱟ ᱠᱚ, ᱤᱱᱟᱹ ᱛᱷᱟᱢᱵᱱᱮᱞ ᱜᱮ ᱮᱥᱤᱳ ᱛᱮᱦᱮᱧᱟᱜ ᱵᱷᱤᱰᱤᱭᱳ ᱨᱤᱧ ᱫᱮᱠᱷᱟᱣ ᱯᱮᱭᱟ᱾ ᱡᱟᱦᱟᱸᱭ ᱛᱷᱟᱢᱵᱱᱮᱞ ᱮᱥᱤᱳ ᱪᱮᱫ ᱞᱮᱠᱟ ᱠᱟᱛᱮ ᱠᱚᱨᱟᱣ ᱟᱠᱚ, ᱡᱟᱦᱟᱸᱭ ᱡᱩᱫᱤ ᱵᱟᱝ ᱯᱮ ᱵᱟᱲᱟᱭᱟ, ᱱᱤᱛ ᱦᱚᱸ ᱡᱩᱫᱤ ᱵᱟᱝ ᱯᱮ ᱥᱮᱬᱟ ᱠᱟᱫᱟ ᱯᱮ ᱛᱷᱟᱢᱵᱱᱮᱞ ᱪᱮᱫ ᱞᱮᱠᱟ ᱠᱟᱛᱮ ᱮᱥᱤᱳ ᱜᱮᱭᱟ ᱯᱮ, ᱱᱤᱭᱟᱹ ᱵᱷᱤᱰᱤᱭᱳ ᱡᱚᱨᱩᱨ ᱤᱱᱰ ᱛᱟᱠ ᱧᱮᱞ ᱛᱟᱵᱚᱱ ᱯᱮ᱾ ᱱᱤᱭᱟᱹ ᱵᱷᱤᱰᱤᱭᱳ ᱨᱮᱜᱤᱧ ᱫᱮᱠᱷᱟᱣ ᱯᱮᱭᱟ ᱛᱷᱟᱢᱵᱱᱮᱞ ᱪᱮᱫ ᱞᱮᱠᱟ ᱠᱟᱛᱮ ᱮᱥᱤᱳ ᱜᱮᱭᱟ ᱯᱮ᱾ ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ, ᱟᱨ ᱛᱮᱦᱮᱧᱟᱜ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮᱭᱟ᱾ ᱮᱥᱤᱳ ᱨᱮᱱᱟᱜ ᱱᱤᱭᱟᱹ ᱯᱷᱟᱥᱴ ᱵᱷᱤᱰᱤᱭᱳ ᱠᱟᱱᱟ᱾ ᱡᱟᱦᱟᱸᱭ ᱮᱥᱤᱳ ᱵᱟᱝ ᱵᱟᱲᱟᱭᱟ ᱯᱮ, ᱱᱤᱛᱚᱜ ᱤᱧ ᱫᱮᱠᱷᱟᱣ ᱯᱮᱭᱟ, ᱢᱳᱵᱟᱭᱤᱞ ᱥᱠᱨᱤᱱ ᱨᱮ ᱪᱟᱞᱟᱜ ᱟᱵᱚ, ᱢᱳᱵᱟᱭᱤᱞ ᱥᱠᱨᱤᱱ ᱨᱮᱜᱮ ᱧᱮᱞ ᱟᱵᱚ ᱪᱮᱫ ᱞᱮᱠᱟ ᱠᱟᱛᱮ ᱮᱥᱤᱳ ᱜᱮᱭᱟ ᱠᱚ᱾ ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ ᱫᱮᱞᱟ ᱛᱚᱵᱮ ᱢᱳᱵᱟᱭᱤᱞ ᱥᱠᱨᱤᱱ ᱨᱮ ᱧᱮᱞ ᱞᱮᱜᱮ ᱵᱚ᱾ Welcome back ᱜᱟᱛᱮ ᱠᱚ᱾ ᱱᱤᱛ ᱦᱚᱸ ᱡᱩᱫᱤ ᱟᱯᱮ ᱯᱞᱮ ᱥᱴᱳᱨ ᱠᱷᱚᱱᱟᱜ ᱯᱤᱠᱟᱴ ᱮᱯ ᱵᱟᱯᱮ ᱰᱟᱣᱩᱱᱞᱳᱰ ᱠᱟᱫᱟ ᱯᱮ, ᱰᱟᱣᱩᱱᱞᱳᱰ ᱯᱮ᱾ ᱤᱧ ᱫᱚ ᱰᱟᱣᱩᱱᱞᱳᱰ ᱠᱟᱛᱮᱧ ᱫᱚᱦᱚ ᱠᱟᱫᱟ᱾ ᱧᱮᱞᱮᱫ ᱯᱮ ᱯᱤᱠᱟᱴ, ᱚᱱᱮ ᱚᱱᱟ ᱮᱯᱴᱟᱜ ᱤᱧ ᱰᱟᱣᱩᱱᱞᱳᱰ ᱠᱟᱫᱟ᱾ ᱚᱱᱮ ᱚᱱᱟ ᱮᱯ ᱟᱯᱮ ᱰᱟᱣᱩᱱᱞᱳᱰ ᱯᱮ᱾ ᱛᱷᱟᱢᱵᱱᱮᱞ ᱠᱚ ᱡᱟᱦᱟᱸᱴᱟᱜ ᱚᱠᱟᱨᱮ ᱛᱮᱭᱟᱨ ᱟᱯᱮ, ᱯᱤᱠᱟᱴ ᱵᱟᱠᱷᱟᱱ ᱟᱨ ᱢᱤᱫᱴᱤᱡ ᱮᱯ ᱢᱮᱱᱟᱜᱼᱟ, ᱯᱤᱠᱥᱮᱞ ᱮᱯ, ᱱᱚᱣᱟ ᱮᱯ ᱨᱮ ᱛᱮᱭᱟᱨ ᱜᱮᱭᱟ ᱯᱮ᱾ ᱤᱧ ᱫᱚ ᱯᱤᱠᱟᱴ ᱛᱮᱧ ᱛᱮᱭᱟᱨ ᱜᱮᱭᱟ ᱵᱮᱥᱤᱨ ᱵᱷᱟᱜᱽ ᱜᱮ, ᱴᱷᱤᱠ ᱜᱮᱭᱟ᱾ ᱛᱚ ᱯᱤᱠᱟᱴ ᱨᱮ ᱪᱮᱫ ᱟᱜᱮ ᱮᱯ ᱫᱮᱠᱷᱟᱣ ᱯᱮ, ᱞᱟᱲᱟ ᱠᱟᱛᱮᱧ ᱫᱮᱠᱷᱟᱣ ᱟᱯᱮ ᱠᱟᱱᱟ ᱪᱮᱫ ᱞᱮᱠᱟ ᱠᱟᱛᱮ ᱟᱜᱮ ᱛᱷᱟᱢᱵᱱᱮᱞ ᱛᱮᱭᱟᱨ ᱟᱠᱚ᱾ ᱛᱷᱟᱢᱵᱱᱮᱞ ᱡᱟᱥᱴ ᱛᱮᱭᱟᱨ ᱠᱟᱛᱮᱧ ᱩᱫᱩᱜ ᱟᱯᱮ ᱜᱮ, ᱥᱮᱵᱷ ᱠᱟᱛᱮᱧ ᱩᱫᱩᱜ ᱟᱯᱮ ᱜᱮ, ᱵᱟᱠᱷᱟᱱ ᱟᱯᱮ ᱞᱟᱹᱭ ᱟᱯᱮ ᱵᱟᱝᱟ ᱪᱮᱫ ᱞᱮᱠᱟ ᱠᱟᱛᱮ ᱚᱱᱟ ᱫᱚ ᱤᱭᱟᱹ ᱠᱮᱫᱟᱢ, ᱮᱥᱤᱳ ᱠᱮᱫᱟᱢ᱾ ᱧᱮᱞ ᱯᱮ, ᱡᱟᱥᱴ ᱵᱚᱞᱚᱭᱮᱱᱟᱹᱧ, ᱵᱚᱞᱚ ᱯᱚᱨ ᱧᱮᱞ ᱯᱮ ᱯᱞᱟᱥ ᱨᱮ ᱴᱤᱯᱟᱹᱭᱟᱯᱮ, ᱡᱮᱨᱚᱠᱚᱢ ᱛᱷᱟᱢᱵᱱᱮᱞ ᱛᱮᱭᱟᱨᱟᱯᱮ, ᱴᱷᱤᱠ ᱜᱮᱭᱟ᱾ ᱤᱧ ᱥᱟᱵ ᱢᱮ ᱱᱩᱭ, ᱤᱱᱟᱹ ᱛᱷᱟᱢᱵᱱᱮᱞ ᱴᱟᱜ ᱡᱟᱥᱴ ᱯᱷᱟᱥᱴ ᱨᱮ ᱤᱱᱟᱹ ᱛᱷᱟᱢᱵᱱᱮᱞ ᱤᱧ ᱛᱮᱭᱟᱨ ᱠᱟᱛᱮᱧ ᱫᱚᱦᱚ ᱠᱟᱫᱟ᱾ ᱧᱮᱞ ᱯᱮ, ᱤᱧ ᱱᱚᱣᱟ ᱤᱭᱩᱴᱩᱵᱽ ᱮᱥᱤᱳ ᱴᱤᱯᱥ ᱥᱟᱱᱛᱟᱞᱤ ᱛᱮ, ᱛᱚ ᱤᱱᱟᱹ ᱵᱷᱤᱰᱤᱭᱳ ᱤᱧ ᱡᱮ ᱛᱮᱭᱟᱨ ᱠᱟᱫᱟᱹᱧ, ᱚᱱᱟ ᱨᱮᱱᱟᱜ ᱥᱟᱵ ᱢᱮ ᱚᱱᱟ ᱨᱮᱱᱟᱜ ᱛᱷᱟᱢᱵᱱᱮᱞ ᱴᱟᱜ ᱤᱧ ᱛᱮᱭᱟᱨ ᱦᱩᱭ ᱠᱟᱫᱟ᱾ ᱚᱱᱮ ᱚᱱᱟ ᱛᱮᱭᱟᱨ ᱦᱩᱭ ᱠᱟᱫᱟ, ᱚᱱᱟ ᱛᱷᱟᱢᱵᱱᱮᱞ ᱴᱟᱜ ᱤᱧ ᱥᱮᱵᱷᱟ᱾ ᱛᱚ ᱯᱷᱟᱥᱴ ᱨᱮᱜᱮᱧ ᱥᱮᱵᱷ ᱞᱮᱜᱮ, ᱚᱱᱟ ᱛᱷᱨᱤ ᱰᱚᱴ ᱨᱮ ᱦᱮᱱᱟᱜᱼᱟ, ᱱᱚᱰᱮ ᱴᱤᱯᱟᱹᱭᱟᱯᱮ, ᱱᱚᱰᱮ ᱴᱷᱮᱱ, ᱚᱱᱮ ᱚᱱᱟ ᱛᱷᱨᱤ, ᱢᱟᱱᱮ ᱛᱤᱨ ᱪᱤᱱᱦᱟᱹ ᱴᱷᱮᱱ, ᱚᱱᱟ ᱛᱤᱨ ᱪᱤᱱᱦᱟᱹ ᱴᱷᱮᱱ ᱴᱤᱯᱟᱹᱭᱟᱯᱮ᱾ ᱟᱫᱚ ᱜᱮᱞᱟᱨᱤ ᱨᱮ ᱡᱮᱨᱚᱠᱚᱢ ᱥᱮᱵᱷ ᱟᱠᱚ, ᱥᱮᱵᱷ ᱠᱮᱫᱟ ᱯᱮ᱾ ᱥᱮᱵᱷ ᱠᱚᱨᱮ ᱤᱧ ᱰᱟᱭᱨᱮᱠᱴ ᱵᱮᱠ ᱦᱩᱭᱩᱜᱼᱟ, ᱴᱷᱤᱠ ᱜᱮᱭᱟ᱾ ᱵᱮᱠ ᱠᱟᱛᱮ ᱧᱮᱞ ᱯᱮ, ᱚᱠᱟᱴᱟᱜ ᱤᱧ ᱥᱮᱵᱷ ᱟᱠᱟᱫᱟ, ᱤᱧ ᱯᱷᱟᱭᱤᱞ ᱨᱤᱧ ᱪᱟᱞᱟᱜ ᱠᱟᱱᱟ᱾ ᱯᱷᱟᱭᱤᱞ ᱨᱤᱧ ᱦᱤᱡᱩᱜᱼᱟ, ᱤᱧᱟᱹᱜ ᱯᱷᱟᱭᱤᱞ, ᱤᱧᱟᱹᱜ ᱤᱢᱮᱡᱽ, ᱤᱧᱟᱹᱜ ᱯᱤᱠᱟᱴ, ᱧᱮᱞ ᱢᱮ ᱯᱤᱠᱟᱴ, ᱚᱱᱮ ᱚᱱᱟ ᱧᱮᱞ ᱢᱮ, ᱚᱱᱮ ᱚᱱᱟ ᱵᱷᱤᱰᱤᱭᱳ ᱴᱟᱜ ᱧᱮᱞ ᱢᱮ᱾ ᱚᱱᱮ ᱚᱱᱟ ᱵᱷᱤᱰᱤᱭᱳ ᱴᱟᱜ ᱤᱧ ᱱᱤᱛᱚᱜ ᱤᱧ ᱛᱮᱭᱟᱨ ᱠᱮᱫᱟ, ᱴᱷᱤᱠ ᱜᱮᱭᱟ᱾ ᱚᱱᱮ ᱚᱱᱟ ᱵᱷᱤᱰᱤᱭᱳ, ᱚᱱᱮ ᱧᱮᱞ ᱢᱮ ᱤᱭᱩᱴᱩᱵᱽ ᱮᱥᱤᱳ ᱴᱤᱯᱥ ᱥᱟᱱᱛᱟᱞᱤ ᱛᱮ, ᱴᱷᱤᱠ ᱜᱮᱭᱟ᱾ ᱚᱱᱮ ᱚᱱᱟ ᱵᱷᱤᱰᱤᱭᱳ ᱴᱟᱜ ᱤᱧ ᱮᱥᱤᱳᱭᱟ, ᱴᱷᱤᱠ ᱜᱮᱭᱟ᱾ ᱚᱱᱮ ᱚᱱᱟ ᱵᱷᱤᱰᱤᱭᱳ ᱴᱟᱜ ᱤᱧ ᱡᱟᱥᱴ ᱤᱧ ᱱᱚᱰᱮ ᱠᱷᱚᱱᱟᱜ ᱫᱚ ᱵᱟᱝ, ᱚᱱᱱᱚ ᱡᱟᱭᱜᱟ ᱨᱮ ᱢᱩᱵᱷ ᱞᱟᱹᱜᱤᱫ ᱱᱚᱣᱟ ᱵᱷᱤᱰᱤᱭᱳ ᱴᱟᱜ ᱚᱱᱱᱚ ᱡᱟᱭᱜᱟ ᱨᱮ, ᱚᱱᱮ ᱚᱱᱟ ᱥᱟᱵ ᱢᱮ ᱤᱧ ᱮᱠᱥ ᱮᱠᱥ ᱨᱮ ᱢᱟᱨᱟ ᱠᱤᱫᱟᱹᱧ, ᱮᱠᱥ ᱮᱠᱥ ᱨᱮ᱾ ᱛᱚ ᱱᱚᱰᱮ ᱤᱧ ᱟᱹᱜᱩ ᱠᱤᱫᱟᱹᱧ, ᱰᱟᱭᱨᱮᱠᱴ ᱵᱮᱠ ᱠᱤᱫᱟᱹᱧ, ᱴᱷᱤᱠ ᱜᱮᱭᱟ᱾ ᱤᱧ ᱵᱮᱠ ᱫᱮᱠᱷᱟᱣ ᱟᱯᱮ ᱠᱟᱹᱱᱟᱹᱧ, ᱦᱮᱡ ᱟᱠᱟᱱᱟ ᱥᱮ ᱵᱟᱝ? XX ᱨᱮ ᱦᱮᱡ ᱮᱱᱟ᱾ ᱚᱱᱮ ᱚᱱᱟ ᱵᱷᱤᱰᱤᱭᱳᱴᱟ, ᱚᱱᱮ ᱚᱱᱟ ᱵᱷᱤᱰᱤᱭᱳᱴᱟ ᱮᱥᱤᱳ ᱤᱧ ᱪᱮᱠᱟ ᱠᱟᱛᱮ ᱧᱮᱞ ᱯᱮ᱾ ᱱᱚᱰᱮ ᱛᱷᱨᱤ ᱰᱚᱴ ᱨᱮ ᱴᱤᱯᱟᱹᱭ ᱯᱮ, ᱧᱮᱞ ᱯᱮ ᱪᱮᱫ ᱚᱞ ᱦᱮᱱᱟᱜᱼᱟ, ᱧᱮᱞ ᱧᱟᱢᱮᱫ ᱯᱮ, ᱧᱮᱞ ᱧᱟᱢᱮᱫ ᱜᱮᱭᱟ ᱯᱮ᱾ ᱛᱚ ᱡᱟᱥᱴ ᱚᱱᱟ ᱵᱷᱤᱰᱤᱭᱳ ᱥᱟᱵ ᱫᱚᱦᱚ ᱠᱟᱜ ᱯᱮ, ᱚᱱᱟ ᱵᱷᱤᱰᱤᱭᱳᱴᱟᱜ ᱧᱮᱞ ᱯᱮ᱾ ᱢᱤᱫᱴᱮᱱ ᱡᱤᱱᱤᱥ ᱧᱮᱞ ᱯᱮ, ᱟᱯᱮ ᱚᱱᱮ ᱧᱮᱞ ᱢᱮ ᱥᱮ ᱯᱤᱠᱟᱨᱴ ᱨᱮ ᱡᱟᱦᱟᱸ ᱤᱭᱟᱹ ᱚᱞ ᱢᱮᱱᱟᱜᱼᱟ, ᱚᱱᱮ ᱚᱱᱟ ᱱᱚᱰᱮ ᱜᱮ ᱨᱟᱠᱟᱵ ᱠᱟᱱᱟ᱾ ᱧᱮᱞ ᱢᱮ, ᱯᱤᱠᱟᱨᱴ ᱠᱷᱚᱱᱟᱜ ᱡᱮ ᱛᱮᱭᱟᱨ ᱦᱩᱭ ᱠᱟᱱᱟ, ᱯᱤᱠᱟᱨᱴ ᱜᱮ ᱨᱟᱠᱟᱵ ᱠᱟᱱᱟ᱾ ᱟᱨ ᱪᱤᱠᱟᱹᱭᱟᱵᱚ, ᱢᱟᱱᱮ ᱵᱷᱤᱰᱤᱭᱳ ᱛᱷᱟᱢᱵᱽᱱᱮᱞ ᱛᱮᱭᱟᱨ ᱠᱟᱛᱮ ᱟᱵᱚ ᱱᱚᱣᱟ ᱛᱷᱟᱢᱵᱽᱱᱮᱞ ᱜᱮ ᱰᱟᱭᱨᱮᱠᱴ ᱢᱟᱱᱮ YT studio ᱥᱮ ᱡᱮ ᱠᱨᱳᱢ ᱠᱷᱚᱱᱟᱜ ᱰᱟᱭᱨᱮᱠᱴ ᱜᱮ ᱟᱯᱞᱳᱰ ᱟᱵᱚ ᱦᱟᱸᱰᱮ ᱪᱟᱞᱟᱣ ᱠᱟᱛᱮ᱾ ᱛᱚ ᱤᱱᱟᱹ ᱫᱚ ᱟᱵᱚ ᱠᱚᱨᱟᱣ ᱵᱟᱝ ᱦᱩᱭᱩᱜ ᱛᱟᱵᱚᱱᱟ᱾ ᱚᱱᱟ ᱟᱯᱞᱳᱰ ᱢᱟᱲᱟᱝ ᱟᱵᱚ ᱡᱟᱦᱟᱸ ᱠᱚᱨᱟᱣ ᱦᱩᱭᱩᱜ ᱛᱟᱵᱚᱱᱟ, ᱧᱮᱞ ᱢᱮ, ᱚᱱᱮ ᱚᱱᱟ ᱵᱷᱤᱰᱤᱭᱳ ᱥᱟᱵ ᱢᱮ ᱴᱤᱯᱟᱹ ᱫᱚᱦᱚᱭᱟᱯᱮ, ᱴᱤᱯᱟᱹ ᱫᱚᱦᱚᱭᱟᱯᱮ, ᱚᱱᱮ ᱚᱱᱟ ᱵᱷᱤᱰᱤᱭᱳ ᱴᱟᱜ ᱴᱤᱯᱟᱹ ᱫᱚᱦᱚᱭᱟᱯᱮ᱾ ᱴᱤᱯᱟᱹ ᱫᱚᱦᱚ ᱞᱮᱠᱷᱟᱱ ᱜᱮ ᱱᱚᱝᱠᱟ ᱚᱯᱥᱮᱱ ᱦᱤᱡᱩᱜᱼᱟ ᱟᱯᱮᱭᱟᱜ ᱦᱚᱸ ᱢᱳᱵᱟᱭᱤᱞ ᱨᱮ, ᱚᱠᱚᱭᱟᱜ ᱪᱮᱫ ᱞᱮᱠᱟ ᱢᱳᱵᱟᱭᱤᱞ, ᱱᱚᱝᱠᱟ ᱚᱯᱥᱮᱱ ᱦᱤᱡᱩᱜᱼᱟ᱾ ᱤᱧᱟᱹᱜ ᱫᱚ ᱢᱳᱵᱟᱭᱤᱞ ᱟᱥᱩᱥ ᱡᱮᱱᱯᱷᱳᱱ ᱢᱮᱠᱥ ᱯᱨᱳ ᱠᱟᱱᱟ, ᱛᱚ ᱤᱧᱟᱹᱜ ᱨᱮᱫᱚ ᱤᱱᱠᱟᱹ ᱜᱮ ᱚᱯᱥᱮᱱ ᱦᱤᱡᱩᱜ ᱜᱮᱭᱟ᱾ ᱛᱚ ᱱᱚᱰᱮ ᱴᱤᱯᱟᱹ ᱫᱚᱦᱚ ᱠᱤᱫᱟᱹᱧ, ᱴᱤᱯᱟᱹ ᱫᱚᱦᱚ ᱠᱟᱛᱮ ᱧᱮᱞ ᱯᱮ, ᱚᱱᱮ ᱛᱷᱨᱤ ᱰᱚᱴ ᱨᱮ ᱢᱮᱱᱟᱜᱼᱟ ᱥᱮ, ᱚᱱᱟ ᱛᱷᱨᱤ ᱰᱚᱴ ᱨᱮ ᱱᱚᱰᱮ ᱴᱤᱯᱟᱹᱭ ᱯᱮ᱾ ᱟᱨ ᱡᱟᱦᱟᱸᱭᱟᱜ ᱢᱳᱵᱟᱭᱤᱞ ᱨᱮ ᱱᱤᱝᱠᱟᱹᱱᱟᱜ ᱚᱯᱥᱮᱱ ᱵᱟᱹᱪᱩᱜᱼᱟ, ᱟᱨ ᱚᱠᱟ ᱚᱯᱥᱮᱱ ᱢᱮᱱᱟᱜᱼᱟ, ᱱᱚᱣᱟ ᱚᱯᱥᱮᱱ ᱨᱮ ᱴᱤᱯᱟᱹᱭ ᱯᱮ᱾ ᱧᱮᱞ ᱯᱮ, ᱢᱤᱫᱴᱤᱝ ᱵᱟ ᱢᱤᱫᱴᱤᱝ ᱡᱟᱦᱟᱱ ᱚᱯᱥᱮᱱ ᱜᱮ ᱢᱮᱱᱟᱜᱼᱟ᱾ ᱛᱚ ᱛᱷᱨᱤ ᱰᱚᱴ ᱨᱤᱧ ᱠᱞᱤᱠ ᱮᱫᱟ, ᱧᱮᱞ ᱢᱮ, ᱠᱞᱤᱠ ᱠᱟᱛᱮ ᱱᱚᱰᱮ ᱨᱤᱱᱟᱢ ᱨᱮ ᱪᱟᱞᱟᱜ ᱯᱮ, ᱴᱷᱤᱠ ᱜᱮᱭᱟ᱾ ᱚᱱᱮ ᱨᱤᱱᱟᱢ, ᱟᱯᱮ ᱧᱮᱞ ᱯᱮ, ᱚᱱᱮ ᱚᱱᱟᱴᱟᱜ ᱨᱤᱱᱟᱢ, ᱟᱯᱮᱭᱟᱜ ᱦᱚᱸ ᱚᱠᱟ ᱪᱮᱫᱠᱟ ᱛᱟᱦᱮᱱᱟ, ᱱᱚᱝᱠᱟ ᱪᱟᱞᱟᱜ ᱯᱮ᱾ ᱤᱧ ᱨᱤᱱᱟᱢ ᱨᱤᱧ ᱪᱟᱞᱟᱜ ᱠᱟᱱᱟ, ᱧᱮᱞ ᱯᱮ, ᱚᱱᱮ ᱚᱱᱟ ᱯᱤᱠᱟᱨᱴ ᱡᱮ ᱧᱮᱞ ᱧᱟᱢᱮᱫ ᱯᱮ, ᱯᱤᱠᱟᱨᱴ ᱠᱷᱚᱱᱟᱜ ᱡᱮᱧ ᱛᱮᱭᱟᱨ ᱠᱟᱫᱟ, ᱚᱱᱮ ᱚᱱᱟᱜᱮ ᱱᱚᱰᱮ ᱥᱳᱭ ᱮᱫᱟ ᱚᱴᱳᱢᱮᱴᱤᱠᱞᱤ᱾ ᱟᱨ ᱤᱱᱟᱹᱴᱟᱜ ᱤᱧ ᱪᱮᱧᱡᱽ ᱦᱩᱭᱩᱜ ᱛᱤᱧᱟᱹ᱾ ᱥᱮ ᱟᱢ ᱡᱟᱦᱟᱸ ᱴᱚᱯᱤᱠ ᱞᱤᱭᱮᱢ ᱵᱷᱤᱰᱤᱭᱳ ᱛᱮᱭᱟᱨ ᱠᱟᱫᱟ, ᱚᱱᱟ ᱴᱚᱯᱤᱠ ᱟᱢ ᱱᱚᱰᱮ ᱚᱞ ᱦᱩᱭᱩᱜ ᱛᱟᱢᱟ᱾ ᱚᱱᱟ ᱛᱷᱟᱢᱵᱽᱱᱮᱞ ᱨᱮ ᱡᱟᱦᱟᱸ ᱴᱚᱯᱤᱠ ᱞᱤᱭᱮ ᱵᱷᱤᱰᱤᱭᱳ ᱛᱮᱭᱟᱨ ᱠᱟᱫᱟ, ᱱᱚᱣᱟ ᱴᱚᱯᱤᱠ ᱞᱤᱭᱮ ᱚᱞ ᱦᱩᱭᱩᱜ ᱛᱟᱢᱟ᱾ ᱤᱧ ᱥᱟᱵ ᱢᱮ ᱱᱚᱣᱟᱴᱟᱜ ᱤᱧ ᱛᱮᱭᱟᱨ ᱠᱟᱫᱟ, ᱤᱭᱩᱴᱩᱵᱽ ᱮᱥᱤᱳ ᱴᱤᱯᱥ᱾ ᱤᱧ ᱱᱚᱰᱮᱧ ᱚᱞᱟ YO YouTube SEO, YouTube SEO tips Santali, YouTube SEO tips Santali. ᱥᱟᱵ ᱢᱮ ᱱᱚᱣᱟᱴᱟᱜ ᱤᱧ ᱚᱞ ᱠᱟᱫᱟ᱾ ᱚᱱᱮ ᱚᱱᱟᱴᱟᱜ ᱮᱵᱟᱨᱮ ᱚᱱᱮ ᱚᱱᱠᱟ ᱠᱟᱛᱮ ᱟᱯᱮ ᱦᱚᱸ ᱚᱞᱟᱯᱮ, ᱴᱷᱤᱠ ᱜᱮᱭᱟ᱾ ᱟᱯᱮ ᱛᱤᱱ ᱢᱟᱨᱟᱝ ᱦᱚᱭᱛᱳ ᱚᱞᱟᱯᱮ, ᱟᱯᱮ ᱦᱚᱭᱛᱳ ᱛᱤᱱ ᱢᱟᱨᱟᱝ ᱴᱟᱭᱴᱮᱞ ᱮᱢᱟᱯᱮ, ᱴᱟᱭᱴᱮᱞ ᱨᱮ ᱡᱟᱦᱟᱸᱴᱟᱜ ᱮᱢᱟᱯᱮ, ᱴᱟᱭᱴᱮᱞ ᱨᱮᱱᱟᱜ ᱚᱱᱟ ᱚᱠᱟᱴᱟᱜ ᱚᱞ ᱠᱟᱫᱟ ᱯᱮ, ᱴᱟᱭᱴᱮᱞ ᱨᱮᱱᱟᱜ ᱚᱠᱟᱴᱟᱜ ᱚᱞᱟᱯᱮ, ᱱᱚᱣᱟ ᱜᱮ ᱱᱚᱰᱮ ᱚᱱᱟ ᱛᱷᱟᱢᱵᱽᱱᱮᱞ ᱨᱮ ᱚᱱᱟ ᱴᱷᱮᱱ ᱨᱤᱱᱟᱢ ᱴᱷᱮᱱ ᱚᱞᱟᱯᱮ᱾ ᱛᱚᱵᱮ ᱚᱱᱟᱴᱟᱜ ᱚᱞ ᱞᱮᱠᱷᱟᱱ ᱪᱤᱠᱟᱹᱜ ᱠᱟᱱᱟ, ᱟᱢᱟᱜ ᱴᱟᱭᱴᱮᱞ ᱥᱟᱞᱟᱜ ᱟᱢᱟᱜ ᱛᱷᱟᱢᱵᱽᱱᱮᱞ ᱢᱮᱪᱤᱝᱚᱜ ᱠᱟᱱᱟ, ᱴᱷᱤᱠ ᱜᱮᱭᱟ᱾ ᱟᱨ ᱚᱱᱟ ᱢᱮᱪᱤᱝ ᱞᱟᱹᱜᱤᱫ ᱫᱚ ᱚᱱᱮ ᱚᱱᱟᱜᱮ ᱢᱤᱫᱴᱮᱱ ᱩᱯᱟᱭ ᱫᱚ ᱞᱟᱹᱭ ᱫᱟᱲᱮᱭᱟᱜᱼᱟ ᱯᱮ᱾ ᱟᱨ ᱱᱚᱣᱟ ᱫᱚ ᱟᱯᱮ ᱯᱩᱨᱟᱹ ᱠᱚᱨᱟᱣ ᱦᱩᱭᱩᱜ ᱛᱟᱯᱮ ᱜᱮᱭᱟ, ᱢᱟᱥᱴ, ᱚᱵᱚᱥᱥᱳᱭ ᱠᱚᱨᱟᱣ ᱦᱩᱭᱩᱜ ᱛᱟᱯᱮᱭᱟ ᱱᱚᱣᱟᱴᱟᱜ᱾ ᱱᱚᱣᱟᱴᱟᱜ ᱵᱟᱝ ᱠᱚᱨᱟᱣ ᱞᱮᱠᱷᱟᱱ ᱟᱢᱟᱜ ᱮᱥᱤᱳ ᱴᱟᱜ ᱵᱟᱝ ᱠᱚᱢᱯᱞᱤᱴᱚᱜᱼᱟ ᱟᱢᱟᱜ᱾ ᱛᱟᱦᱚᱞᱮ ᱟᱢᱟᱜ ᱡᱚᱠᱷᱚᱱ ᱵᱷᱤᱰᱤᱭᱳ ᱟᱯᱞᱳᱰᱟᱢ, ᱛᱷᱟᱢᱵᱽᱱᱮᱞ ᱡᱚᱠᱷᱚᱱ ᱟᱯᱞᱳᱰᱟᱢ, ᱡᱟᱦᱟᱸᱭ ᱛᱷᱟᱢᱵᱽᱱᱮᱞ ᱛᱷᱟᱢᱵᱽᱱᱮᱞ ᱨᱮ ᱧᱮᱞ ᱠᱟᱛᱮ ᱡᱚᱠᱷᱚᱱ ᱠᱞᱤᱠ ᱠᱟᱛᱮ ᱵᱚᱞᱚᱱᱟᱭ, ᱟᱢᱟᱜ ᱛᱷᱟᱢᱵᱽᱱᱮᱞ ᱨᱮ ᱡᱚᱠᱷᱚᱱ ᱤᱭᱩᱴᱩᱵᱽ ᱴᱤᱢ ᱴᱷᱮᱱ ᱡᱚᱠᱷᱚᱱᱮ ᱪᱟᱞᱟᱜᱼᱟ, ᱡᱮ ᱟᱢᱟᱜ ᱛᱷᱟᱢᱵᱽᱱᱮᱞ ᱡᱩᱫᱤ ᱧᱮᱞᱟᱭ ᱡᱟᱦᱟᱸᱭ, ᱛᱷᱟᱢᱵᱽᱱᱮᱞ ᱧᱮᱞ ᱠᱟᱛᱮ ᱜᱮᱛᱚ ᱵᱩᱡᱷᱟᱹᱣ ᱫᱟᱲᱮᱭᱟᱜᱼᱟ᱾ ᱛᱚ ᱛᱷᱟᱢᱵᱽᱱᱮᱞ ᱨᱮ ᱡᱩᱫᱤ ᱚᱱᱠᱟ ᱜᱮ ᱯᱤᱠ ᱟᱨᱴ ᱠᱷᱚᱱᱟᱜ ᱮᱢ ᱛᱮᱭᱟᱨ ᱠᱟᱫᱟ, ᱯᱤᱠ ᱟᱨᱴ ᱜᱮ ᱛᱟᱦᱮᱱᱟ, ᱛᱚ ᱟᱢᱟᱜ ᱛᱷᱟᱢᱵᱽᱱᱮᱞ ᱥᱟᱞᱟᱜ ᱴᱟᱭᱴᱮᱞ ᱵᱟᱝ ᱥᱟᱢᱚᱧᱡᱚᱥᱥᱚᱜᱼᱟ ᱟᱨ ᱵᱷᱤᱰᱤᱭᱳ ᱠᱚᱱᱴᱮᱱᱴ ᱥᱟᱞᱟᱜ ᱵᱟᱝ ᱥᱟᱢᱚᱧᱡᱚᱥᱥᱚᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱛᱷᱟᱢᱵᱽᱱᱮᱞ ᱤᱱᱠᱟᱹ ᱠᱟᱛᱮ ᱟᱯᱮ ᱨᱮᱱᱟᱢ ᱟᱯᱮ, ᱴᱷᱤᱠ ᱜᱮᱭᱟ᱾ ᱤᱧᱟᱹᱜ ᱱᱚᱣᱟ ᱨᱮᱱᱟᱢ, ᱛᱚ ᱱᱚᱰᱮ ᱮᱵᱟᱨᱤᱧ ᱡᱟᱥᱴ ᱮᱵᱟᱨ ᱪᱤᱠᱟᱹᱭᱟᱯᱮ, ᱟᱯᱮ ᱡᱮᱨᱚᱠᱚᱢ ᱥᱮᱵᱷ ᱟᱯᱮ, ᱡᱮᱨᱚᱠᱚᱢ ᱥᱮᱵᱷ ᱛᱟᱦᱮᱸ ᱠᱟᱱᱟ, JPG ᱛᱟᱦᱮᱸ ᱠᱟᱱᱟ, ᱛᱟᱨᱯᱚᱨᱮ ᱱᱚᱝᱠᱟ ᱠᱟᱛᱮ ᱥᱮᱵᱷ ᱜᱚᱫ ᱠᱟᱫᱟ ᱯᱮ, ᱴᱷᱤᱠ ᱜᱮᱭᱟ᱾ ᱚᱱᱮ ᱦᱩᱭᱱᱟ, ᱧᱮᱞ ᱯᱮ, ᱦᱩᱭᱱᱟ, ᱧᱮᱞ ᱯᱮ, ᱨᱮᱱᱟᱢ ᱨᱮ ᱧᱮᱞ ᱯᱮ᱾ ᱮᱵᱟᱨᱤᱧ ᱫᱮᱠᱷᱟᱣ ᱟᱯᱮ ᱠᱟᱱᱟ, ᱡᱟᱥᱴ ᱧᱮᱞ ᱯᱮ, ᱥᱮᱵᱷ ᱠᱟᱱᱟ ᱥᱮ ᱵᱟᱝᱟ, ᱧᱮᱞ ᱢᱮ ᱯᱮ, ᱥᱮᱵᱷ ᱠᱟᱱᱟ ᱥᱮ ᱵᱟᱝᱟ, ᱤᱭᱩᱴᱩᱵᱽ SEO tips Santali JPG᱾ ᱛᱚ ᱧᱮᱞ ᱢᱮ ᱯᱮ, ᱚᱱᱮ ᱚᱱᱠᱟ ᱠᱟᱛᱮ ᱟᱯᱮ ᱥᱮᱵᱷ ᱟᱯᱮ, ᱴᱷᱤᱠ ᱜᱮᱭᱟ᱾ ᱚᱱᱮ ᱧᱮᱞ ᱧᱟᱢ ᱯᱮ ᱤᱭᱩᱴᱩᱵᱽ SEO, ᱟᱯᱮ ᱚᱱᱮ ᱚᱱᱠᱟ ᱠᱟᱛᱮ ᱥᱮᱵᱷ ᱟᱯᱮ, ᱴᱷᱤᱠ ᱜᱮᱭᱟ᱾ ᱚᱱᱮ ᱚᱱᱟᱴᱟᱜ ᱠᱚᱨᱟᱣ ᱞᱮᱠᱷᱟᱱ ᱜᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱠᱟᱹᱱᱟᱜ ᱜᱮ ᱤᱱᱴᱟᱨᱮᱥᱴᱤᱝ ᱟᱱᱠᱚᱢᱚᱱ ᱵᱷᱤᱰᱤᱭᱳ ᱧᱮᱞ ᱞᱟᱹᱜᱤᱫ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸ ᱠᱚ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱤᱝ ᱞᱟᱭᱤᱠ ᱢᱟᱨᱟ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱞᱟᱛᱟᱨ ᱨᱮ ᱠᱚᱢᱮᱱᱴ ᱟᱹᱧ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾